ᱜᱟᱛᱮ ᱠᱚ ᱡᱚᱦᱟᱨ᱾ ᱟᱨ ᱱᱤᱛᱚᱜ ᱜᱟᱰᱟ ᱯᱟᱭᱨᱟ ᱦᱮᱡ ᱦᱩᱭ ᱠᱟᱱᱟ, ᱧᱮᱞ ᱫᱟᱲᱮᱭᱟᱜᱼᱟ ᱯᱮ ᱜᱟᱰᱟ, ᱟᱨ ᱛᱤᱱᱟᱹᱜ ᱜᱟᱛᱮ ᱠᱚᱠᱚ ᱦᱮᱡ ᱠᱟᱱᱟ, ᱧᱮᱞ ᱫᱟᱲᱮᱭᱟᱠᱚᱣᱟ ᱯᱮ᱾ ᱮᱠᱫᱚᱢ ᱚᱱᱟ ᱠᱚᱨᱮ ᱠᱚ ᱫᱩᱲᱩᱵ ᱠᱟᱱᱟ ᱠᱚ, ᱱᱩᱭ ᱱᱚᱛᱮ ᱨᱮᱦᱚᱸ ᱢᱤᱫᱴᱮᱡ ᱫᱩᱲᱩᱵ ᱠᱟᱱᱟᱭ, ᱦᱳᱭ ᱥᱮ᱾ ᱟᱨ ᱵᱮᱥᱤ ᱫᱟᱢ ᱨᱮᱱᱟᱜ ᱢᱳᱵᱟᱭᱤᱞ ᱦᱟᱛᱟᱣ ᱠᱟᱛᱮ ᱪᱮᱫ ᱞᱮᱠᱟ ᱨᱚᱞᱟ ᱠᱚ ᱡᱚᱢᱟᱣ ᱛᱟᱦᱮᱱᱟ, ᱛᱤᱱᱟᱹᱜ ᱟᱞᱮ ᱞᱮ ᱩᱫᱩᱜ ᱵᱚᱱ ᱠᱟᱱ ᱛᱟᱵᱚᱱᱟ, ᱴᱷᱤᱠ ᱟᱪᱷᱮ? ᱛᱚ ᱪᱚᱞᱚ ᱛᱚᱵᱮ ᱚᱱᱟ ᱜᱮᱵᱚᱱ ᱧᱮᱞ ᱞᱟᱹᱜᱤᱫ᱾ ᱛᱚ ᱜᱟᱛᱮ ᱠᱚᱯᱮ ᱧᱮᱞ ᱫᱟᱲᱮᱭᱟᱜᱼᱟ, ᱮᱠᱫᱚᱢ 20,000 ᱣᱟᱞᱟ ᱢᱳᱵᱟᱭᱤᱞ ᱦᱟᱛᱟᱣ ᱠᱟᱛᱮ, ᱩᱫᱩᱜ ᱛᱟᱢ ᱢᱳᱵᱟᱭᱤᱞ, ᱩᱫᱩᱜ ᱞᱮ ᱢᱤᱫ ᱫᱚᱢ, ᱩᱫᱩᱜ ᱢᱮ ᱢᱳᱵᱟᱭᱤᱞ, ᱩᱫᱩᱜ ᱞᱮ᱾ ᱱᱚᱜᱼᱚᱭ ᱧᱮᱞ ᱯᱮ, ᱡᱮ ᱵᱚᱞᱮ 20,000 ᱣᱟᱞᱟ ᱢᱳᱵᱟᱭᱤᱞ ᱦᱟᱛᱟᱣ ᱠᱟᱫᱟᱭ, ᱮᱠᱫᱚᱢ ᱣᱟᱴᱟᱨ ᱯᱨᱩᱯᱷ᱾ ᱛᱚ ᱧᱮᱞ ᱢᱮ ᱚᱠᱟ ᱞᱮᱠᱟ ᱱᱩᱭ ᱮᱠᱫᱚᱢ ᱥᱟᱵᱚᱱ ᱥᱟᱯᱷᱟᱭᱮᱫ ᱛᱟᱭᱟ, ᱮᱠᱫᱚᱢ ᱢᱟᱹᱭᱞᱟᱹᱣ ᱠᱟᱱ ᱛᱟᱭᱟ, ᱮᱠᱫᱚᱢ 1 ᱥᱟᱞ ᱠᱷᱚᱱ ᱵᱟᱭ ᱥᱟᱯᱷᱟ ᱟᱠᱟᱫ ᱛᱟᱭᱟ, ᱟᱢ ᱫᱚ ᱛᱤᱱᱮ ᱥᱟᱯᱷᱟ ᱩᱛᱟᱹᱨᱮᱫ ᱛᱟᱭᱟ᱾ ᱧᱮᱞ ᱢᱮ᱾ ᱜᱟᱛᱮ ᱠᱚ ᱵᱟᱹᱲᱤᱡ ᱮᱱ ᱛᱟᱭᱟ᱾ ᱧᱮᱞ ᱢᱮ ᱞᱟᱸᱫᱟᱭ ᱫᱚ ᱪᱮᱫ ᱞᱮᱠᱟ᱾ ᱜᱟᱛᱮ ᱠᱚᱯᱮ ᱧᱮᱞ ᱫᱟᱲᱮᱭᱟᱜᱼᱟ, ᱮᱠᱫᱚᱢ ᱪᱟᱹᱞᱩᱜ ᱠᱟᱱᱟ, ᱮᱠᱫᱚᱢ ᱨᱤᱞᱥ ᱠᱚ ᱪᱟᱹᱞᱩᱜ ᱠᱟᱱᱟ, ᱦᱳᱭ ᱥᱮ᱾ ᱛᱚ ᱮᱠᱫᱚᱢ ᱢᱳᱵᱟᱭᱤᱞ ᱫᱚ ᱮᱠᱫᱚᱢ ᱯᱩᱨᱟᱹ ᱪᱟᱠᱟᱪᱟᱠ ᱠᱮᱫᱟᱭ ᱮᱠᱫᱚᱢ᱾ ᱛᱚ ᱯᱷᱟᱭᱱᱟᱞ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱮᱥᱤ ᱫᱟᱢ ᱣᱟᱞᱟ ᱢᱳᱵᱟᱭᱤᱞ ᱯᱮ ᱦᱟᱛᱟᱣ ᱛᱟᱵᱚᱱᱟ ᱥᱮ ᱵᱟᱝ ᱟᱯᱮ ᱦᱚᱸ, ᱚᱱᱟ ᱦᱚᱸ ᱢᱤᱫᱴᱮᱡ ᱠᱚᱢᱮᱱᱴ ᱠᱟᱜ ᱯᱮ᱾ ᱟᱞᱮ ᱠᱚᱣᱟᱜ ᱱᱟᱥᱤᱵ ᱨᱮᱫᱚ ᱚᱱᱟ ᱫᱚ ᱵᱟᱹᱱᱩᱜ ᱟᱠᱟᱫᱟ᱾ ᱧᱮᱞ ᱠᱚᱯᱮ ᱱᱚᱣᱟ ᱠᱚᱨᱮ ᱯᱩᱨᱟᱹ ᱠᱚ ᱫᱩᱲᱩᱵ ᱠᱟᱱᱟ ᱮᱠᱫᱚᱢ᱾ ᱛᱚ ᱟᱯᱮ ᱯᱮ ᱦᱟᱛᱟᱣ ᱛᱟᱵᱚᱱᱟ ᱥᱮ ᱵᱟᱝ, ᱚᱱᱟ ᱫᱚ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ, ᱴᱷᱤᱠ?